ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱡᱮᱜᱮᱛ ᱡᱟᱠᱟᱛ ᱜᱚ ᱯᱟᱹᱨᱥᱤ ᱢᱟᱦᱟ 21 ᱯᱷᱮᱵᱽᱨᱩᱣᱟᱨᱤ ᱟᱹᱰᱤ ᱜᱚᱨᱚᱵᱟᱱᱟᱜ ᱠᱟᱱᱟ᱾ ᱵᱟᱝᱞᱟ ᱯᱟᱹᱨᱥᱤ ᱞᱟᱹᱜᱤᱫ ᱞᱟᱹᱲᱦᱟᱹᱭ ᱡᱮᱜᱮᱛ ᱡᱟᱠᱟᱛ ᱢᱟᱹᱱ ᱮ ᱧᱟᱢ ᱟᱠᱟᱫᱟ᱾ ᱚᱢᱚᱨ ᱮᱠᱩᱥᱮ 21 ᱯᱷᱮᱵᱽᱨᱩᱣᱟᱨᱤ ᱡᱮᱜᱮᱛ ᱡᱟᱠᱟᱛ ᱜᱚ ᱯᱟᱹᱨᱥᱤ ᱢᱟᱦᱟ ᱞᱮᱠᱟᱛᱮ ᱪᱷᱟᱹᱴᱭᱟᱹᱨ ᱟᱠᱟᱱᱟ᱾ ᱱᱚᱣᱟ ᱢᱟᱦᱟ ᱩᱭᱦᱟᱹᱨ ᱥᱟᱶᱛᱮ ᱥᱟᱱᱛᱟᱲᱤ ᱯᱟᱹᱨᱥᱤ ᱢᱟᱹᱱ ᱢᱚᱦᱚᱛ ᱵᱟᱧᱪᱟᱣ ᱫᱚᱦᱚ ᱡᱚᱥ ᱠᱟᱛᱮ ᱡᱷᱟᱲᱜᱨᱟᱢ ᱡᱮᱞᱟ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱢᱚᱴᱚᱨ ᱥᱟᱭᱠᱮᱞ ᱨᱮᱞᱤ ᱨᱮᱭᱟᱜ ᱠᱟᱹᱢᱤᱦᱚᱨᱟ ᱥᱟᱵ ᱞᱮᱱᱟ᱾ ᱥᱤᱞᱫᱟᱹ ᱵᱮᱛᱠᱩᱸᱫᱽᱨᱤ ᱰᱟᱹᱦᱤ, ᱢᱩᱪᱟᱹᱫ ᱨᱮᱫᱚ ᱡᱷᱟᱲᱜᱨᱟᱢ ᱯᱟᱸᱪᱢᱟᱛᱟ ᱢᱳᱲ ᱨᱮ ᱰᱟᱦᱟᱨ ᱡᱟᱢᱮᱞᱟᱭ ᱦᱩᱭᱮᱱᱟ᱾ ᱥᱮᱴᱮᱨ ᱠᱚ ᱛᱟᱦᱮᱸ ᱠᱟᱱᱟ ᱡᱚᱜᱚ ᱯᱟᱨᱜᱟᱱᱟ ᱰᱷᱟᱸᱜᱟ ᱦᱟᱸᱥᱫᱟ, ᱡᱮᱞᱟ ᱯᱟᱨᱟᱱᱤᱠ ᱥᱩᱨᱡᱚᱠᱟᱱᱛᱚ ᱢᱩᱨᱢᱩ, ᱡᱮᱞᱟ ᱡᱚᱜᱚ ᱯᱟᱨᱟᱱᱤᱠ ᱥᱮᱢ ᱢᱟᱱᱰᱤ, ᱡᱮᱞᱟ ᱜᱚᱰᱮᱛ ᱥᱚᱢᱟᱭ ᱦᱟᱸᱥᱫᱟ, ᱡᱮᱞᱟ ᱥᱩᱥᱟᱹᱨᱤᱭᱟᱹ ᱵᱤᱵᱷᱤᱥᱚᱱ ᱦᱟᱸᱥᱫᱟ ᱮᱢᱟᱱ ᱠᱚ᱾ ᱱᱟᱯᱟᱭ ᱛᱮ, ᱱᱟᱯᱟᱭ ᱛᱮ ᱵᱟᱦᱟ ᱢᱟᱞᱟ ᱟᱨᱟᱣ ᱛᱟᱵᱚᱱ ᱯᱮ, ᱢᱟᱹᱱ ᱥᱟᱞᱟᱜ ᱛᱮ᱾ ᱡᱮᱞᱟ ᱯᱟᱨᱟᱱᱤᱠ ᱥᱩᱨᱡᱚᱠᱟᱱᱛ ᱢᱩᱨᱢᱩ ᱡᱤᱛᱠᱟᱹᱨ᱾ ᱡᱮᱞᱟ ᱡᱚᱜᱚ ᱯᱟᱨᱟᱱᱤᱠ ᱥᱮᱢ ᱢᱟᱱᱰᱤ ᱡᱤᱛᱠᱟᱹᱨ᱾ ᱥᱟᱱᱟᱢ ᱢᱩᱞᱩᱠ ᱯᱟᱨᱜᱟᱱᱟ ᱵᱟᱵᱟ ᱠᱚ ᱡᱤᱛᱠᱟᱹᱨ᱾ ᱥᱟᱱᱟᱢ ᱯᱤᱲ ᱯᱟᱨᱜᱟᱱᱟ ᱵᱟᱵᱟ ᱠᱚ ᱡᱤᱛᱠᱟᱹᱨ᱾ ᱥᱟᱱᱟᱢ ᱢᱟᱹᱡᱷᱤ ᱵᱟᱵᱟ ᱠᱚ ᱡᱤᱛᱠᱟᱹᱨ᱾ ᱥᱟᱱᱟᱢ ᱢᱟᱹᱡᱷᱤ ᱦᱚᱯᱚᱱ ᱦᱚᱯᱚᱱ ᱮᱨᱟ ᱠᱚ ᱡᱤᱛᱠᱟᱹᱨ᱾ ᱟᱹᱫᱤᱵᱟᱹᱥᱤ ᱥᱟᱱᱛᱟᱲ ᱠᱚ ᱵᱟᱵᱟ ᱠᱚ ᱡᱤᱛᱠᱟᱹᱨ᱾ ᱥᱟᱫᱷᱩᱨᱟᱢ ᱡᱤᱛᱠᱟᱹᱨ᱾ ᱡᱮᱞᱟ ᱡᱤᱛᱠᱟᱹᱨ, ᱡᱤᱛᱠᱟᱹᱨ᱾ ᱡᱮᱞᱟ ᱡᱚᱜᱚ ᱯᱟᱨᱜᱟᱱᱟ ᱵᱟᱵᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱡᱮᱞᱟ ᱡᱚᱜᱚ ᱯᱟᱨᱜᱟᱱᱟ ᱵᱟᱵᱟ ᱡᱤᱛᱠᱟᱹᱨ᱾ ᱡᱤᱛᱠᱟᱹᱨ, ᱡᱤᱛᱠᱟᱹᱨ᱾ ᱛᱮᱦᱮᱧ ᱯᱨᱟᱭᱢᱟᱨᱤ ᱨᱮᱱ ᱜᱤᱫᱽᱨᱟᱹ ᱦᱟᱭ ᱥᱠᱩᱞ ᱨᱮᱠᱚ ᱵᱷᱚᱨᱛᱤᱜᱼᱟ, ᱩᱱᱠᱩ ᱚᱱᱟ ᱨᱮᱭᱟᱜ ᱯᱚᱨᱤᱠᱟᱴᱷᱟᱢᱳ ᱥᱮ ᱤᱱᱯᱷᱨᱟᱥᱴᱨᱟᱠᱪᱟᱨ ᱵᱟᱠᱚ ᱧᱟᱢ ᱮᱫᱟ᱾ ᱚᱱᱟ ᱤᱱᱯᱷᱨᱟᱥᱴᱨᱟᱠᱪᱟᱨ ᱟᱵᱚ ᱧᱟᱢ ᱞᱟᱹᱜᱤᱫ ᱛᱮ ᱛᱮᱦᱮᱧ ᱨᱟᱸᱜᱟᱣᱱᱟ ᱦᱚᱨ ᱨᱮ ᱟᱬᱜᱚ ᱦᱩᱭ ᱟᱠᱟᱱ ᱛᱟᱵᱚᱱᱟ᱾ ᱟᱵᱚ ᱥᱚᱢᱚᱭ ᱥᱚᱢᱚᱭ ᱩᱱᱠᱩ ᱚᱯᱷᱤᱥ ᱨᱮ ᱫᱩᱣᱟᱹᱨ ᱜᱟᱱᱟᱰᱮ ᱪᱟᱞᱟᱣ ᱦᱩᱭ ᱟᱠᱟᱱᱟ, ᱮᱱᱛᱮ ᱨᱮᱦᱚᱸ ᱵᱟᱠᱚ ᱟᱸᱡᱚᱢ ᱮᱫᱟ᱾ ᱟᱫᱚ ᱱᱚᱣᱟ ᱠᱚᱫᱚ ᱡᱟᱦᱟᱸᱭ ᱯᱨᱚᱛᱤᱱᱤᱫᱷᱤ ᱢᱮᱱᱟᱜ ᱠᱚᱣᱟ, ᱡᱚᱱᱚᱯᱨᱚᱛᱤᱱᱤᱫᱷᱤ, ᱮᱢᱮᱞᱮ, ᱮᱢᱯᱤ ᱠᱚ, ᱩᱱᱠᱩᱣᱟᱜ ᱞᱩᱛᱩᱨ ᱨᱮᱫᱚ ᱪᱟᱞᱟᱜ ᱠᱟᱱ ᱜᱮᱭᱟ᱾ ᱯᱟᱪᱮᱫ ᱩᱱᱠᱩ ᱫᱚ ᱡᱟᱹᱯᱤᱫ ᱠᱟᱛᱮ ᱥᱮ ᱞᱩᱛᱩᱨ ᱵᱮᱫ ᱠᱟᱛᱮ ᱵᱟᱹᱱᱩᱜ ᱠᱚᱣᱟ᱾ ᱩᱱᱠᱩ ᱦᱚᱸᱵᱚᱱ ᱵᱟᱲᱟᱭ ᱦᱚᱪᱚ ᱟᱠᱟᱫ ᱠᱚᱜᱮᱭᱟ᱾ ᱩᱱᱠᱩ ᱫᱚ ᱱᱚᱣᱟ ᱫᱚᱠᱚ ᱞᱟᱹᱭ ᱫᱟᱲᱮ ᱠᱮᱭᱟ ᱵᱤᱫᱷᱟᱱ ᱥᱚᱵᱷᱟ ᱨᱮ, ᱯᱟᱨᱞᱟᱢᱮᱱᱴ ᱠᱚᱨᱮ, ᱟᱨ ᱱᱚᱣᱟ ᱟᱹᱭᱫᱟᱹᱨ ᱫᱚ ᱟᱵᱚᱣᱟᱜ ᱦᱩᱭ ᱠᱚᱜᱼᱟ᱾ ᱢᱮᱱᱠᱷᱟᱱ ᱫᱩᱠ ᱫᱚ ᱱᱚᱣᱟ ᱛᱮᱦᱮᱧ ᱞᱮᱠᱟᱱ ᱫᱤᱱ ᱨᱮᱦᱚᱸ ᱟᱵᱚ ᱛᱮᱦᱮᱧ ᱰᱟᱦᱟᱨ ᱨᱮ ᱟᱬᱜᱚ ᱠᱟᱛᱮ, ᱨᱟᱹᱥᱠᱟᱹ ᱥᱟᱞᱟᱜ ᱫᱚ ᱵᱟᱝᱟ, ᱫᱩᱠ ᱥᱟᱞᱟᱜ ᱟᱵᱚ ᱛᱮᱦᱮᱧ ᱱᱚᱣᱟ 21ᱥᱮ ᱯᱷᱮᱵᱽᱨᱩᱣᱟᱨᱤ ᱤᱱᱴᱟᱨᱱᱮᱥᱱᱟᱞ ᱢᱟᱫᱟᱨ ᱞᱮᱝᱜᱩᱭᱮᱡᱽ ᱰᱮ ᱟᱵᱚ ᱯᱟᱞᱚᱱ ᱦᱩᱭᱩᱜ ᱠᱟᱱ ᱛᱟᱵᱚᱱᱟ᱾ ᱚᱱᱟ ᱠᱷᱟᱹᱛᱤᱨ ᱛᱮᱜᱮ ᱛᱮᱦᱮᱧ ᱡᱷᱟᱲᱜᱨᱟᱢ ᱡᱮᱞᱟ ᱠᱩᱢᱩᱴ ᱯᱟᱦᱴᱟ ᱠᱷᱚᱱ ᱥᱟᱱᱟᱢ ᱢᱟᱹᱡᱷᱤ ᱵᱟᱵᱟ ᱠᱚ ᱟᱛᱮ, ᱥᱟᱱᱟᱢ ᱢᱩᱞᱩᱠ ᱯᱟᱨᱜᱟᱱᱟ ᱵᱟᱵᱟ ᱠᱚ ᱟᱛᱮ, ᱥᱟᱱᱟᱢ ᱥᱟᱯᱟᱵ ᱛᱮᱠᱚ ᱟᱛᱮ ᱛᱮᱦᱮᱧ ᱫᱚ ᱡᱷᱟᱲᱜᱨᱟᱢ ᱡᱮᱞᱟ ᱪᱮᱛᱟᱱ ᱵᱟᱭᱤᱠ ᱨᱮᱞᱤ ᱟᱨ ᱚᱱᱟ ᱥᱟᱶᱛᱮ ᱛᱮᱦᱮᱧ ᱱᱚᱜᱼᱚᱭ ᱥᱴᱨᱤᱴ ᱠᱚᱨᱱᱟᱨ ᱥᱮ ᱯᱚᱛᱷᱚ ᱥᱚᱵᱷᱟ ᱦᱩᱭᱩᱜ ᱠᱟᱱᱟ᱾ ᱢᱟ ᱮᱱᱠᱷᱟᱱ ᱱᱤᱭᱟᱹ ᱜᱮ᱾ ᱟᱹᱞᱤᱧ ᱫᱚ ᱧᱩᱛᱩᱢ ᱫᱚ ᱦᱩᱭᱩᱜ ᱠᱟᱱ ᱛᱟᱹᱞᱤᱧᱟ ᱰᱷᱮᱸᱜᱟ ᱦᱟᱸᱥᱫᱟ, ᱟᱨ ᱰᱤᱜᱽᱱᱮᱥᱚᱱ ᱫᱚ ᱦᱩᱭᱩᱜ ᱠᱟᱱᱟ ᱡᱷᱟᱲᱜᱨᱟᱢ ᱡᱮᱞᱟ ᱡᱚᱜᱚ ᱯᱟᱨᱜᱟᱱᱟ᱾ ᱵᱟᱫᱽᱫᱷᱚ ᱠᱟᱱᱟᱞᱮ 21ᱥᱮ ᱯᱷᱮᱵᱽᱨᱩᱣᱟᱨᱤ ᱵᱟᱭᱤᱠ ᱨᱮᱞᱤ ᱫᱟᱨᱟᱭ ᱛᱮ ᱨᱟᱡᱽᱡᱚ ᱥᱚᱨᱠᱟᱨ ᱮᱵᱚᱝ ᱠᱮᱱᱫᱨᱚ ᱥᱚᱨᱠᱟᱨ ᱞᱮ ᱵᱟᱲᱟᱭ ᱦᱚᱪᱚᱭᱮᱫ ᱠᱤᱱᱟ ᱡᱮ ᱟᱞᱮᱭᱟᱜ ᱱᱚᱝᱠᱟᱱ ᱚᱵᱚᱥᱛᱟ ᱨᱮ ᱟᱞᱮᱭᱟᱜ ᱥᱮᱪᱮᱫ ᱢᱮᱱᱟᱜ ᱫᱚ, ᱵᱟᱝ ᱫᱚ ᱥᱠᱩᱞ ᱴᱷᱤᱠ ᱴᱷᱟᱠ ᱢᱮᱱᱟᱜ, ᱵᱟᱝ ᱫᱚ ᱯᱚᱛᱚᱵ ᱴᱷᱤᱠ ᱴᱷᱟᱠ ᱧᱟᱢᱚᱜ ᱠᱟᱱ, ᱵᱟᱝ ᱫᱚ ᱢᱟᱥᱴᱟᱨ ᱴᱷᱤᱠ ᱴᱷᱟᱠ᱾ ᱮᱢᱚᱱ ᱪᱮᱫ ᱥᱟᱨᱟ ᱡᱮᱞᱟ ᱨᱮ ᱢᱟᱫᱽᱫᱷᱚᱢᱤᱠ ᱥᱠᱩᱞ ᱟᱴᱴᱤ ᱢᱩᱞᱩᱠ ᱢᱚᱫᱽᱫᱷᱮ ᱞᱮᱠᱷᱟ ᱞᱮᱠᱷᱟᱱ ᱯᱩᱱᱭᱟ ᱠᱷᱚᱱᱟᱜ ᱢᱚᱬᱮ ᱜᱚᱴᱟᱝ ᱢᱟᱫᱽᱫᱷᱚᱢᱤᱠ, 5 ᱨᱮ ᱯᱟᱥ ᱠᱟᱛᱮ ᱚᱠᱟ ᱨᱮᱠᱚ ᱪᱟᱞᱟᱜᱼᱟ ᱩᱱᱠᱩ ᱜᱤᱫᱽᱨᱟᱹ? ᱚᱛᱚᱱᱛᱚ ᱯᱚᱠᱠᱷᱮ ᱯᱨᱚᱛᱤ ᱢᱩᱞᱩᱠ ᱨᱮ ᱵᱟᱨᱭᱟ ᱠᱟᱛᱮ ᱦᱟᱭ ᱥᱠᱩᱞ ᱛᱟᱦᱮᱱ ᱢᱟ, ᱟᱨ ᱦᱟᱭ ᱥᱠᱩᱞ ᱥᱟᱶ ᱥᱟᱶᱛᱮ ᱦᱳᱥᱴᱮᱞ ᱨᱮᱱᱟᱜ ᱵᱮᱵᱚᱥᱛᱷᱟ ᱛᱟᱦᱮᱱ ᱢᱟ᱾ ᱚᱱᱟ ᱠᱚ ᱵᱟᱨ ᱵᱟᱨ ᱞᱮ ᱞᱟᱹᱭ ᱟᱹᱜᱩ ᱟᱠᱟᱫ, ᱛᱮᱦᱮᱧ ᱫᱷᱟᱹᱵᱤᱡ ᱨᱟᱡᱽᱡᱚ ᱮᱵᱚᱝ ᱠᱮᱱᱫᱨᱚ ᱚᱠᱚᱭ ᱦᱚᱸ ᱵᱟᱹᱠᱤᱱ ᱢᱮᱫ ᱞᱩᱛᱩᱨ ᱟᱠᱟᱣᱟᱫᱟ᱾ ᱟᱹᱫᱤᱵᱟᱹᱥᱤ ᱳᱭᱠᱠᱚ ᱢᱚᱧᱪᱚ ᱯᱟᱦᱴᱟ ᱠᱷᱚᱱ ᱦᱚᱸ ᱡᱷᱟᱲᱜᱨᱟᱢ ᱡᱮᱞᱟ ᱨᱮᱭᱟᱜ ᱯᱟᱸᱪ ᱢᱟᱛᱷᱟ ᱢᱳᱲ ᱨᱮ 21 ᱯᱷᱮᱵᱽᱨᱩᱣᱟᱨᱤ ᱢᱟᱱᱟᱣ ᱮᱱᱟ᱾ ᱥᱮᱴᱮᱨ ᱠᱚ ᱛᱟᱦᱮᱸ ᱠᱟᱱᱟ ᱰᱟᱠᱛᱟᱨ ᱥᱤᱵ ᱥᱚᱝᱠᱚᱨ ᱥᱚᱨᱮᱱ, ᱡᱷᱟᱲᱜᱨᱟᱢ ᱯᱚᱧᱪᱟᱭᱮᱛ ᱥᱚᱢᱤᱛᱤ ᱥᱚᱵᱷᱟᱯᱚᱛᱤ ᱨᱮᱠᱷᱟ ᱥᱚᱨᱮᱱ, ᱵᱤᱱᱯᱩᱨ 2 ᱯᱚᱧᱪᱟᱭᱮᱛ ᱥᱚᱢᱤᱛᱤ ᱥᱚᱵᱷᱟᱯᱚᱛᱤ ᱨᱟᱦᱞᱟ ᱦᱟᱸᱥᱫᱟ, ᱥᱚᱢᱟᱡᱽ ᱥᱮᱵᱤ ᱵᱟᱵᱞᱩ ᱢᱩᱨᱢᱩ, ᱰᱟᱠᱛᱟᱨ ᱢᱩᱨᱢᱩ, ᱜᱩᱨᱩᱯᱚᱫᱚ ᱢᱩᱨᱢᱩ ᱮᱢᱟᱱ ᱢᱟᱱᱚᱛᱟᱱ ᱢᱟᱱᱚᱛᱤᱭᱟᱹ ᱠᱚ᱾ ᱵᱟᱲᱟᱭᱟ ᱡᱮ ᱛᱮᱦᱮᱧ 21ᱥᱮ ᱯᱷᱮᱵᱽᱨᱩᱣᱟᱨᱤ ᱡᱮᱜᱮᱛ ᱡᱟᱠᱟᱛ ᱟᱭᱳ ᱟᱲᱟᱝ ᱢᱟᱦᱟ᱾ ᱱᱚᱣᱟ ᱫᱷᱟᱹᱨᱛᱤ ᱡᱟᱠᱟᱛ ᱨᱮᱱᱟᱜ ᱜᱚᱴᱟ ᱫᱤᱥᱚᱢ ᱨᱮᱜᱮ ᱛᱮᱦᱮᱧ ᱱᱚᱣᱟ ᱢᱟᱦᱟ ᱢᱟᱱᱟᱜ ᱠᱟᱱᱟ᱾ ᱛᱚ ᱛᱮᱦᱮᱧ ᱟᱹᱫᱤᱵᱟᱹᱥᱤ ᱳᱭᱠᱠᱚ ᱢᱚᱧᱪᱚ ᱯᱟᱦᱴᱟ ᱠᱷᱚᱱ ᱱᱚᱣᱟ ᱡᱷᱟᱲᱜᱨᱟᱢ ᱨᱮᱱᱟᱜ ᱯᱟᱸᱪ ᱢᱟᱛᱷᱟ ᱡᱟᱦᱟᱸ ᱢᱳᱲ, ᱱᱚᱰᱮ ᱢᱤᱫᱴᱟᱝ ᱠᱩᱨᱩᱢᱩᱴᱩ ᱥᱟᱯᱲᱟᱣ ᱛᱟᱦᱮᱸ ᱞᱮᱱᱟ ᱡᱮ ᱛᱮᱦᱮᱧ ᱡᱟᱦᱟᱸᱭ ᱯᱟᱹᱨᱥᱤ ᱞᱟᱹᱜᱤᱫ ᱡᱤᱣᱤ ᱠᱚ ᱮᱢ ᱟᱠᱟᱫ ᱩᱱᱠᱩ ᱵᱤᱨᱟᱹᱫᱟᱹᱞᱤ ᱠᱚ ᱵᱟᱦᱟ ᱢᱟᱞᱟ ᱛᱮ ᱩᱱᱠᱩ ᱵᱚᱸᱜᱟ ᱵᱩᱨᱩ ᱨᱮᱱᱟᱜ ᱥᱟᱨᱦᱟᱣ ᱮᱢ, ᱢᱟᱹᱱ ᱮᱢ, ᱥᱟᱶ ᱥᱟᱶᱛᱮ ᱛᱮᱦᱮᱧᱟᱜ ᱫᱤᱱ ᱨᱮᱱᱟᱜ ᱢᱟᱹᱱ ᱟᱞᱳᱪᱚᱱᱟ, ᱡᱟᱦᱟᱸᱭ ᱜᱟᱞᱢᱟᱨᱟᱣ, ᱡᱮ ᱡᱟᱛᱮ ᱠᱚ ᱵᱟᱲᱟᱭ ᱢᱟ ᱛᱮᱦᱮᱧ ᱪᱮᱫᱟᱜ 21ᱥᱮ ᱯᱷᱮᱵᱽᱨᱩᱣᱟᱨᱤ ᱟᱵᱚ ᱵᱚᱱ ᱢᱟᱱᱟᱣ ᱯᱟᱞᱟᱣ ᱮᱫᱟ᱾ ᱟᱪᱪᱷᱟ, ᱟᱪᱪᱷᱟ᱾ ᱚᱱᱟ ᱠᱷᱟᱹᱛᱤᱨ ᱜᱮ ᱛᱮᱦᱮᱧᱟᱜ ᱱᱚᱣᱟ ᱡᱟᱣᱨᱟ ᱫᱚ᱾ ᱟᱨ ᱱᱚᱣᱟ ᱜᱟᱞᱢᱟᱨᱟᱣ ᱟᱠᱷᱲᱟ ᱨᱮ ᱛᱮᱦᱮᱧ ᱟᱹᱫᱤᱵᱟᱹᱥᱤ ᱳᱭᱠᱠᱚ ᱢᱚᱧᱪᱚ ᱨᱮᱱ ᱥᱟᱱᱟᱢ ᱥᱚᱦᱮᱫ ᱜᱮᱠᱚ ᱠᱚ ᱛᱟᱦᱮᱸ ᱞᱮᱱᱟ᱾ ᱥᱟᱶ ᱥᱟᱶ ᱛᱮᱠᱚ ᱛᱟᱦᱮᱸ ᱞᱮᱱᱟ ᱡᱟᱦᱟᱸ ᱱᱚᱣᱟ ᱥᱟᱶᱛᱟ ᱥᱩᱥᱟᱹᱨᱤᱭᱟᱹ ᱠᱚ᱾ ᱟᱵᱚ ᱵᱚᱱ ᱵᱟᱲᱟᱭ ᱜᱮᱭᱟ ᱱᱚᱣᱟ ᱵᱤᱱᱯᱩᱨ ᱯᱚᱧᱪᱟᱭᱮᱛ, 2 ᱱᱚᱢᱵᱚᱨ ᱯᱚᱧᱪᱟᱭᱮᱛ ᱥᱚᱢᱤᱛᱤ ᱨᱤᱱᱤᱡ ᱥᱚᱵᱷᱟᱯᱚᱛᱤ ᱨᱟᱦᱞᱟ ᱦᱟᱸᱥᱫᱟ ᱛᱟᱦᱮᱸ ᱞᱮᱱᱟᱭ, ᱡᱷᱟᱲᱜᱨᱟᱢ ᱯᱚᱧᱪᱟᱭᱮᱛ ᱥᱚᱢᱤᱛᱤ ᱨᱤᱱᱤᱡ ᱥᱚᱵᱷᱟᱯᱚᱛᱤ ᱨᱮᱠᱷᱟ ᱥᱚᱨᱮᱱ, ᱟᱨ ᱥᱚᱢᱟᱡᱽ ᱥᱩᱥᱟᱹᱨᱤᱭᱟᱹ ᱵᱷᱟᱜᱽᱵᱚᱛ ᱦᱟᱸᱥᱫᱟ, ᱥᱮᱴᱮᱨ ᱛᱟᱦᱮᱸ ᱞᱮᱱᱟ ᱵᱤᱠᱟᱥ ᱥᱤᱝ ᱜᱚᱢᱠᱮ, ᱥᱮᱴᱮᱨ ᱛᱟᱦᱮᱸ ᱞᱮᱱᱟ ᱵᱟᱵᱞᱩ ᱢᱩᱨᱢᱩ, ᱛᱟᱦᱮᱸ ᱞᱮᱱᱟᱭ ᱨᱟᱡᱩ ᱦᱟᱸᱥᱫᱟ᱾ ᱱᱩᱠᱩ ᱥᱟᱱᱟᱢ ᱜᱚᱢᱠᱮ ᱠᱚ ᱛᱮᱦᱮᱧ ᱥᱮᱴᱮᱨ ᱠᱟᱛᱮᱫ ᱛᱮᱦᱮᱧᱟᱜ ᱱᱚᱣᱟ ᱢᱟᱦᱟ, ᱰᱟᱠᱛᱟᱨ ᱢᱩᱨᱢᱩ, ᱢᱳᱦᱚᱱᱞᱟᱞ ᱥᱚᱨᱮᱱ, ᱛᱟᱨᱟᱥ ᱴᱩᱰᱩ, ᱥᱮᱢᱚᱞ ᱢᱩᱨᱢᱩ, ᱱᱚᱝᱠᱟ ᱢᱚᱫᱷᱩ, ᱨᱟᱦᱩᱞ, ᱟᱭᱢᱟ ᱡᱟᱦᱟᱸᱭ ᱜᱮ ᱥᱚᱦᱮᱫ, ᱡᱷᱚᱛᱚ ᱦᱚᱲ ᱜᱮ ᱛᱮᱦᱮᱧ ᱱᱚᱣᱟ ᱟᱠᱷᱲᱟ ᱨᱮᱫᱚ ᱥᱮᱴᱮᱨ ᱠᱚ ᱛᱟᱦᱮᱸ ᱞᱮᱱᱟ᱾ ᱟᱨ ᱱᱤᱭᱟᱹ ᱜᱟᱞᱢᱟᱨᱟᱣ ᱛᱟᱞᱟᱛᱮ, ᱛᱷᱩᱛᱤ ᱜᱟᱞᱢᱟᱨᱟᱣ ᱛᱟᱞᱟ ᱛᱮᱜᱮ ᱛᱮᱦᱮᱧᱟᱜ ᱫᱤᱱ ᱫᱚ ᱢᱟᱱᱟᱣ ᱯᱟᱞᱟᱣ ᱮᱱᱟ᱾ ᱴᱟᱨᱜᱮᱴ 1925, 100% ᱞᱤᱴᱟᱨᱮᱥᱤ, ᱚᱞᱪᱤᱠᱤ ᱛᱮ ᱚᱞ ᱯᱟᱲᱦᱟᱣ ᱥᱟᱭᱠᱟᱲᱟ 100 ᱡᱚᱱ ᱜᱮᱠᱚ ᱫᱟᱲᱮᱭᱟᱜ ᱢᱟ, ᱱᱚᱣᱟ ᱠᱷᱚᱡᱽ ᱫᱚ ᱟᱹᱰᱤᱜᱟᱱ ᱥᱚᱝᱜᱚᱴᱷᱚᱱ ᱜᱮᱠᱚ ᱠᱷᱚᱡᱚᱜ ᱠᱟᱱᱟ᱾ ᱢᱮᱱᱠᱷᱟᱱ ᱠᱟᱹᱢᱤ ᱠᱟᱛᱮ ᱠᱚ ᱩᱫᱩᱜ ᱮᱫᱟ ᱛᱤᱱᱟᱹᱜ? ᱮᱥᱮᱠᱟ ᱯᱚᱞᱥᱚᱱᱰᱟᱯᱩᱨ ᱵᱨᱟᱧᱪ ᱚᱯᱷᱤᱥ ᱫᱚ ᱡᱟᱹᱱᱤᱡ ᱮᱠᱟᱞ ᱠᱟᱹᱢᱤ ᱨᱮᱭᱟᱜ ᱯᱷᱤᱞᱰ ᱨᱮ ᱛᱤᱸᱜᱩ ᱠᱟᱛᱮ ᱠᱟᱹᱢᱤᱭ ᱪᱟᱪᱚ ᱤᱫᱤᱭᱮᱫᱟ᱾ ᱮᱠᱟᱞ ᱥᱟᱫᱷᱟᱨᱚᱱ ᱦᱚᱲ ᱴᱷᱮᱱ ᱥᱮᱴᱮᱨ ᱠᱟᱛᱮ ᱫᱮᱞᱟ ᱮᱱᱠᱷᱟᱱ ᱢᱟᱹᱱ ᱢᱚᱱᱰᱚᱞ ᱥᱚᱨᱮᱱᱟᱜ ᱛᱩᱢᱟᱹᱞ ᱟᱠᱟᱫ ᱚᱱᱟ ᱪᱤᱛᱟᱹᱨ ᱠᱚᱜᱮ ᱵᱚᱱ ᱧᱮᱞᱟ᱾ ᱢᱮᱱᱟᱜ ᱟᱥᱲᱟ, ᱪᱮᱫᱟᱜ ᱵᱟᱵᱚᱱ ᱚᱞᱚᱜᱼᱟ ᱟᱵᱚ ᱫᱚ? ᱟᱹᱛᱩ ᱛᱟᱞᱟᱨᱮ ᱢᱮᱱᱟᱜ ᱟᱥᱲᱟ, ᱪᱮᱫᱟᱜ ᱵᱟᱵᱚᱱ ᱚᱞᱚᱜᱼᱟ ᱟᱵᱚ ᱫᱚ? ᱥᱟᱹᱨᱤ ᱢᱟᱥᱮ ᱠᱟᱜᱚᱡᱽ ᱠᱚᱞᱚᱢ ᱛᱮ ᱫᱤᱥᱚᱢ ᱟᱹᱪᱩᱨᱚᱜ ᱠᱟᱱ᱾ ᱥᱟᱹᱨᱤ ᱢᱟᱥᱮ ᱠᱟᱜᱚᱡᱽ ᱠᱚᱞᱚᱢ ᱛᱮ ᱫᱤᱥᱚᱢ ᱟᱹᱪᱩᱨᱚᱜ ᱠᱟᱱ᱾ ᱱᱚᱣᱟ ᱠᱟᱹᱢᱤ ᱦᱚᱨᱟ ᱨᱮᱭᱟᱜ ᱥᱮᱢᱤᱱᱟᱨ ᱨᱮ ᱥᱮᱴᱮᱨ ᱠᱚ ᱛᱟᱦᱮᱸ ᱠᱟᱱᱟ ᱢᱟᱱᱚᱛᱟᱱ ᱮᱥᱮᱠᱟ ᱟᱱᱰᱤᱵᱷᱟᱭᱰᱮᱰ ᱢᱮᱫᱽᱱᱤᱯᱩᱨ ᱰᱤᱥᱴᱨᱤᱠᱴ ᱵᱷᱟᱭᱤᱥ ᱯᱨᱮᱥᱤᱰᱮᱱᱴ ᱠᱟᱞᱤᱯᱚᱫᱚ ᱴᱩᱰᱩ, ᱥᱮᱠᱨᱮᱴᱟᱨᱤ ᱥᱤᱝᱨᱟᱭ ᱢᱩᱨᱢᱩ, ᱮᱥᱤᱥᱴᱮᱱᱴ ᱥᱮᱠᱨᱮᱴᱟᱨᱤ ᱥᱨᱤᱱᱟᱛᱷ ᱴᱩᱰᱩ, ᱮᱰᱩᱠᱮᱥᱚᱱ ᱥᱮᱠᱨᱮᱴᱟᱨᱤ ᱢᱚᱱᱰᱚᱞ ᱥᱚᱨᱮᱱ, ᱮᱥᱤᱥᱴᱮᱱᱴ ᱴᱨᱮᱡᱟᱨᱟᱨ ᱥᱮᱢᱚᱞ ᱢᱩᱨᱢᱩ, ᱮᱠᱡᱤᱠᱤᱭᱩᱴᱤᱵᱷ ᱢᱮᱢᱵᱟᱨ ᱥᱚᱯᱚᱱ ᱦᱮᱢᱵᱨᱚᱢ, ᱮᱠᱡᱤᱠᱤᱭᱩᱴᱤᱵᱷ ᱢᱮᱢᱵᱟᱨ ᱥᱟᱢᱚᱱᱛᱚ ᱢᱩᱨᱢᱩ ᱮᱢᱟᱱ ᱢᱟᱱᱚᱛᱟᱱ ᱠᱚ᱾ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ, ᱱᱚᱣᱟ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱮᱢ ᱪᱟᱞ ᱥᱮᱢᱞᱮᱫ ᱠᱟᱱᱟ, ᱥᱮ ᱢᱤᱫᱴᱟᱝ ᱜᱟᱶᱛᱟ ᱠᱟᱱᱟ, ᱡᱟᱦᱟᱸ ᱛᱟᱞᱟᱛᱮ ᱚᱞᱪᱤᱠᱤ ᱚᱞ ᱥᱟᱱᱛᱟᱲᱤ ᱯᱟᱹᱨᱥᱤ ᱞᱟᱹᱜᱤᱫ ᱛᱮ ᱫᱤᱥᱚᱢ ᱡᱟᱠᱟᱛ ᱨᱮ ᱪᱷᱟᱨᱟᱣ ᱮᱫᱟ᱾ ᱟᱨ ᱥᱟᱱᱛᱟᱲᱤ ᱯᱟᱹᱨᱥᱤ ᱦᱟᱨᱟ ᱵᱩᱨᱩ ᱞᱟᱹᱜᱤᱫ ᱛᱮ ᱠᱟᱹᱢᱤᱭᱮᱫᱟ᱾ ᱟᱫᱚ ᱜᱚᱢᱠᱮ, ᱛᱮᱦᱮᱧ ᱟᱹᱰᱤ ᱨᱟᱹᱥᱠᱟᱹ ᱵᱩᱡᱷᱟᱹᱜ ᱠᱟᱱᱟ᱾ ᱛᱮᱦᱮᱧ ᱱᱚᱜᱼᱚᱭ ᱫᱟᱸᱛᱩᱱ ᱛᱷᱟᱱᱟ ᱨᱮᱱᱟᱜ ᱯᱚᱞᱥᱚᱱᱰᱟᱯᱩᱨ ᱵᱤᱳ ᱛᱟᱹᱨᱤ ᱨᱮ ᱱᱚᱰᱮ ᱢᱚᱱᱳᱦᱚᱨᱯᱩᱨ ᱨᱮ ᱢᱮᱱᱟᱜ ᱤᱛᱩᱱ ᱟᱥᱲᱟ, ᱟᱹᱰᱤ ᱱᱚᱣᱟ ᱥᱩᱨ ᱥᱩᱯᱩᱨ ᱨᱮᱱ ᱪᱤᱠᱤ ᱫᱩᱞᱟᱹᱲᱤᱭᱟᱹ ᱠᱚ, ᱯᱟᱹᱨᱥᱤ ᱯᱟᱹᱨᱩᱠᱷᱤᱭᱟᱹ ᱠᱚ, ᱢᱟᱹᱡᱷᱤ ᱵᱟᱵᱟ ᱠᱚ ᱟᱨ ᱯᱟᱹᱴᱷᱩᱣᱟᱹ ᱢᱟᱹᱭ ᱵᱟᱹᱵᱩ ᱛᱟᱠᱚ ᱟᱹᱰᱤ ᱥᱟᱸᱜᱮ ᱠᱚ ᱦᱮᱡ ᱟᱠᱟᱱᱟ᱾ ᱢᱚᱱ ᱡᱤᱣᱤ ᱢᱟ ᱟᱹᱰᱤ ᱡᱩᱛ ᱜᱮ ᱟᱹᱭᱠᱟᱹᱣ ᱮᱱᱟ᱾ ᱱᱚᱜᱼᱚᱭ ᱱᱤᱛᱚᱜ ᱫᱚ ᱯᱳᱭᱞᱳ ᱥᱮᱥᱚᱱ ᱫᱚ ᱱᱟᱦᱟᱜ ᱦᱩᱭ ᱥᱟᱹᱛ ᱜᱚᱫ ᱟᱠᱟᱱᱟ᱾ ᱱᱚᱣᱟ ᱛᱟᱞᱟᱨᱮ ᱡᱚᱢ ᱧᱩ ᱦᱩᱭ ᱜᱚᱫ ᱟᱠᱟᱱᱟ ᱟᱨ ᱫᱚᱥᱟᱨ ᱥᱮᱥᱚᱱ ᱮᱦᱚᱵᱚᱜ ᱠᱟᱱᱟ᱾ ᱱᱚᱰᱮ ᱡᱟᱦᱟᱸ ᱞᱮᱠᱟ ᱠᱚ ᱡᱟᱣᱨᱟ ᱟᱠᱟᱱᱟ ᱟᱵᱚᱨᱮᱱ ᱢᱟᱹᱡᱷᱤ ᱵᱟᱵᱟ ᱠᱚ ᱟᱨ ᱱᱩᱠᱩ ᱥᱮᱢᱞᱮᱫ ᱞᱟᱹᱣᱲᱤᱭᱟᱹ ᱠᱚ, ᱱᱩᱠᱩ ᱡᱟᱦᱟᱸ ᱞᱮᱠᱟ ᱠᱚ ᱥᱟᱯᱲᱟᱣ ᱠᱟᱫᱟ, ᱱᱩᱠᱩ ᱫᱚ ᱟᱹᱰᱤᱜᱟᱱ ᱜᱩᱱ ᱢᱟᱱᱟᱣ ᱥᱟᱨᱦᱟᱣ᱾ ᱴᱟᱨᱜᱮᱴ ᱛᱟᱭᱚᱢ ᱫᱟᱨᱟᱢ 2025 ᱟᱵᱚᱣᱟᱜ ᱚᱞ ᱪᱤᱠᱤ ᱛᱮ ᱟᱵᱚᱨᱮᱱ ᱟᱹᱫᱤᱵᱟᱹᱥᱤ ᱠᱚ ᱥᱟᱱᱟᱢ ᱠᱚᱜᱮ 100% ᱚᱞ ᱪᱤᱠᱤ ᱟᱠᱷᱚᱨ ᱮᱵᱚᱝ ᱥᱟᱱᱛᱟᱞᱤ ᱵᱷᱟᱥᱟ, ᱱᱚᱜᱼᱚ ᱱᱚᱣᱟ ᱠᱚ ᱪᱟᱨᱪᱟ ᱠᱚ ᱥᱮᱬᱟ ᱫᱟᱲᱮᱭᱟᱜ ᱢᱟ᱾ ᱱᱤᱜᱼᱤ ᱱᱤᱭᱟᱹ ᱜᱮ ᱛᱮᱦᱮᱧᱟᱜ ᱜᱟᱞᱚᱪ ᱛᱟᱦᱮᱸ ᱠᱟᱱᱟ ᱟᱨ ᱦᱩᱭᱩᱜ ᱠᱟᱱ ᱜᱮᱭᱟ ᱱᱟᱦᱟᱜ᱾ ᱡᱚᱦᱟᱨ᱾ ᱚᱲᱟᱜ ᱫᱚ ᱨᱟᱱᱤ ᱥᱚᱨᱟᱭ ᱟᱨ ᱵᱮᱞᱫᱟ ᱛᱷᱟᱱᱟ, ᱛᱷᱟᱱᱟ ᱵᱮᱞᱫᱟ, ᱡᱮᱞᱟ ᱯᱚᱥᱪᱤᱢ ᱢᱮᱫᱽᱱᱤᱯᱩᱨ ᱨᱮ᱾ ᱱᱚᱣᱟ ᱢᱚᱱᱳᱦᱚᱨᱯᱩᱨ ᱵᱤᱫᱩ ᱪᱟᱸᱫᱟᱱ ᱚᱞ ᱤᱛᱩᱱ ᱟᱥᱲᱟ ᱨᱮᱱ ᱢᱟᱪᱮᱛᱟᱹᱱᱤ, ᱤᱧᱟᱹᱜ ᱧᱩᱛᱩᱢ ᱢᱤᱞᱟᱱᱤ ᱴᱩᱰᱩ ᱤᱧ ᱫᱚ᱾ ᱟᱨ ᱤᱧ ᱥᱟᱶᱛᱮ ᱦᱮᱱᱟᱜ ᱟᱠᱟᱫᱤᱧᱟ᱾ ᱤᱧᱟᱹᱜ ᱧᱩᱛᱩᱢ ᱫᱚ ᱢᱚᱱᱤᱥᱟ ᱦᱮᱢᱵᱨᱚᱢ᱾ ᱢᱟᱪᱮᱛᱟᱹᱱᱤ ᱞᱮᱠᱟ ᱛᱮᱜᱮ ᱢᱮᱱᱟᱜ ᱞᱤᱧᱟ᱾ ᱢᱟᱱᱮ ᱥᱟᱱᱛᱟᱲ ᱠᱟᱱᱟ ᱠᱚ, ᱠᱤᱱᱛᱩ ᱪᱤᱠᱤ ᱫᱚ ᱵᱟᱠᱚ ᱵᱟᱲᱟᱭᱟ᱾ ᱟᱹᱞᱤᱧ ᱠᱷᱚᱡᱚᱜ ᱟᱹᱞᱤᱧ ᱯᱨᱚᱛᱛᱮᱠᱴᱟ ᱟᱹᱛᱩ ᱨᱮ ᱚᱱᱛᱚᱛᱚ ᱵᱮᱥᱤᱨ ᱵᱷᱟᱜᱽ ᱦᱚᱲ ᱜᱮ ᱪᱤᱠᱤ ᱡᱮᱢᱚᱱ ᱚᱞ ᱯᱟᱲᱦᱟᱣ ᱫᱟᱲᱮᱭᱟᱜ ᱢᱟᱠᱚ᱾ ᱟᱹᱫᱤᱵᱟᱹᱥᱤ ᱮᱞᱟᱠᱟ ᱨᱮ ᱟᱱᱟᱴ ᱮᱴᱠᱮᱴᱚᱬᱮ ᱵᱟᱝ ᱛᱟᱦᱮᱱᱟ, ᱥᱚᱨᱠᱟᱨᱤ ᱥᱩᱵᱤᱫᱷᱟ ᱮᱛᱚᱢᱚᱜᱼᱟ, ᱱᱚᱣᱟ ᱫᱚ ᱦᱟᱱᱮ ᱥᱮᱫᱟᱭ ᱠᱷᱚᱱ ᱵᱟᱰᱟᱭᱟᱜ ᱠᱟᱛᱷᱟ ᱜᱮ᱾ ᱢᱮᱱᱠᱷᱟᱱ ᱟᱱᱟᱴ ᱫᱚ ᱟᱱᱟᱴ ᱨᱮᱜᱮ ᱛᱟᱦᱮᱱᱟ, ᱟᱢᱟᱜ ᱤᱧᱟᱹᱜ ᱠᱟᱹᱴᱤᱡ ᱦᱚᱸ ᱜᱚᱲᱚ ᱵᱟᱝ ᱛᱟᱦᱮᱱᱟ᱾ ᱢᱚᱱᱛᱨᱤ ᱟᱢᱞᱟ ᱫᱚ ᱡᱷᱚᱛᱚ ᱦᱚᱲ ᱫᱚ ᱵᱟᱢ ᱦᱩᱭᱩᱜᱼᱟ, ᱢᱮᱱᱠᱷᱟᱱ ᱚᱱᱟ ᱠᱚ ᱠᱷᱚᱵᱚᱨ ᱢᱚᱱᱛᱨᱤ ᱟᱢᱞᱟ ᱦᱟᱹᱵᱤᱡ ᱥᱮᱴᱮᱨ ᱞᱟᱹᱜᱤᱫ ᱟᱢᱟᱜ ᱤᱧᱟᱹᱜ ᱦᱚᱸᱛᱚ ᱞᱟᱹᱠᱛᱤ ᱢᱮᱱᱟᱜᱼᱟ᱾ ᱥᱮᱭᱟᱨ ᱥᱮᱭᱟᱨ ᱛᱮ ᱥᱟᱱᱛᱟᱲᱤ ᱱᱤᱭᱩᱡᱽ ᱦᱚᱸ ᱵᱷᱟᱭᱨᱟᱞ ᱞᱮᱱᱠᱷᱟᱱ ᱪᱮᱫᱟᱜ ᱥᱟᱥᱚᱱᱤᱭᱟᱹᱣᱟᱜ ᱢᱚᱱᱤᱴᱚᱨ ᱨᱮ ᱵᱟᱝ ᱡᱷᱟᱞᱠᱟᱜᱼᱟ? ᱫᱮᱞᱟ ᱵᱚᱱ ᱮᱱᱠᱷᱟᱱ ᱢᱟᱱᱚᱛᱟᱱ ᱤᱭᱩ.ᱮᱱ ᱦᱮᱢᱵᱨᱚᱢᱟᱜ ᱠᱮᱢᱮᱨᱟ ᱛᱮ ᱡᱷᱟᱲᱠᱷᱚᱸᱰ ᱯᱚᱱᱚᱛ ᱤᱥᱴ ᱥᱤᱝᱵᱷᱩᱢ ᱡᱮᱞᱟ ᱫᱷᱚᱞᱵᱷᱩᱢᱜᱚᱲ ᱨᱮᱭᱟᱜ ᱠᱟᱹᱲᱣᱟᱹᱠᱟᱴᱟ, ᱡᱟᱦᱟᱸ ᱫᱚ ᱨᱟᱢᱫᱟᱥ ᱴᱩᱰᱩ ᱨᱮᱥᱠᱟᱣᱟᱜ ᱡᱟᱱᱟᱢ ᱟᱛᱳ, ᱪᱮᱫ ᱦᱟᱞᱚᱛ ᱚᱱᱟ ᱟᱛᱳ ᱰᱟᱦᱟᱨ ᱨᱮᱭᱟᱜ? ᱵᱟᱹᱵᱩ, ᱧᱩᱛᱩᱢ ᱛᱟᱢ ᱪᱮᱫ? ᱥᱟᱹᱜᱩᱱ ᱥᱚᱨᱮᱱ᱾ ᱚᱠᱟᱛᱮ ᱪᱟᱞᱟᱜ ᱟᱢ? ᱚᱱᱛᱮᱧ ᱪᱟᱞᱟᱜᱼᱟ, ᱨᱚᱭᱛᱚᱲᱟ ᱥᱮᱫ᱾ ᱦᱮᱸ᱾ ᱟᱨ ᱦᱚᱨ ᱢᱟᱛᱚ ᱫᱚᱢᱮ ᱵᱟᱹᱲᱤᱡ ᱛᱟᱯᱮᱭᱟ᱾ ᱯᱤᱪ ᱟᱯᱮ ᱠᱟᱱᱟ ᱠᱚ ᱥᱮ ᱵᱟᱝᱟ? ᱵᱟᱝᱟ, ᱵᱟᱠᱚ ᱯᱤᱪ ᱟᱞᱮ ᱠᱟᱱᱟ᱾ ᱟᱨ ᱥᱚᱨᱠᱟᱨ ᱴᱷᱮᱱ ᱞᱟᱹᱭ ᱞᱮᱫᱟ ᱯᱮ ᱯᱤᱪ ᱵᱟᱨᱮᱛᱮ? ᱦᱚᱸ, ᱞᱟᱹᱭ ᱵᱟᱲᱟ ᱟᱠᱟᱫ ᱞᱮ, ᱟᱫᱚ ᱵᱟᱠᱚ ᱯᱤᱪ ᱟᱞᱮ ᱠᱟᱱᱟ᱾ ᱜᱚᱢᱠᱮ, ᱟᱵᱤᱱᱟᱜ ᱧᱩᱛᱩᱢ? ᱨᱟᱢᱫᱟᱥ ᱴᱩᱰᱩ᱾ ᱟᱛᱳ ᱫᱚ ᱱᱚᱰᱮ ᱜᱮ? ᱟᱛᱳ ᱠᱩᱨᱟᱹᱣᱠᱟᱴᱟ ᱱᱚᱰᱮ ᱜᱮ ᱛᱟᱹᱞᱤᱧ᱾ ᱟᱪᱪᱷᱟ, ᱱᱚᱣᱟ ᱦᱚᱨ ᱛᱟᱯᱮ ᱧᱮᱞ ᱠᱮᱫ ᱛᱟᱯᱮ, ᱟᱹᱰᱤ ᱜᱮ ᱵᱮᱵᱟᱹᱲᱤᱡ, ᱢᱩᱨᱟᱢ ᱦᱚᱸ ᱛᱤᱥ ᱪᱚ ᱮᱢ ᱟᱠᱟᱱᱟ᱾ ᱱᱚᱣᱟ ᱵᱟᱨᱮᱛᱮ ᱛᱤᱱᱟᱹᱜ ᱟᱹᱵᱤᱱᱟᱜ ᱡᱟᱱᱠᱟᱨᱤ ᱢᱮᱱᱟᱜᱼᱟ? ᱱᱚᱣᱟ ᱵᱟᱨᱮᱛᱮ, ᱱᱚᱣᱟ ᱫᱚ ᱡᱟᱱᱠᱟᱨᱤ ᱫᱚ ᱡᱟᱦᱟᱸ ᱞᱮᱠᱟ ᱢᱟᱲᱟᱝ ᱛᱟᱦᱮᱸ ᱠᱟᱱᱟ ᱦᱟᱯᱲᱟᱢ ᱠᱚ, ᱦᱮᱸ ᱥᱮ, ᱚᱱᱠᱟ ᱜᱮ ᱱᱚᱣᱟ ᱦᱚᱨ ᱫᱚ ᱤᱱᱠᱟᱹ ᱜᱮ ᱢᱮᱱᱟᱜᱼᱟ᱾ ᱢᱤᱫ ᱫᱷᱟᱣ ᱱᱚᱣᱟ ᱫᱚ ᱢᱩᱨᱩᱢ ᱨᱳᱰ ᱵᱮᱱᱟᱣ ᱞᱮᱱᱟ, ᱟᱹᱰᱤ ᱵᱚᱪᱷᱚᱨ ᱦᱩᱭᱱᱟ, ᱟᱫᱚ ᱤᱱᱟᱹ ᱯᱚᱨᱮ ᱫᱚ ᱟᱫᱚ ᱵᱟᱝ ᱵᱮᱱᱟᱣ ᱟᱠᱟᱱᱟ, ᱤᱱᱠᱟᱹ ᱜᱮ ᱢᱮᱱᱟᱜᱼᱟ᱾ ᱥᱚᱨᱠᱟᱨᱟᱜ ᱞᱩᱛᱩᱨ ᱨᱮ ᱛᱟᱨᱠᱚ ᱞᱮᱫ ᱛᱟᱦᱮᱸ ᱟᱯᱮ ᱱᱚᱣᱟ? ᱦᱮᱸ, ᱥᱚᱨᱠᱟᱨᱟᱜ ᱞᱩᱛᱩᱨ ᱨᱮᱞᱮ ᱛᱟᱨᱠᱚ ᱦᱚᱪᱚ ᱟᱠᱟᱫᱼᱟ, ᱟᱫᱚ ᱱᱤᱛᱚᱜ ᱫᱷᱟᱹᱨᱤᱡ ᱛᱮ ᱪᱮᱫ ᱦᱚᱸ ᱤᱭᱟᱹ ᱜᱮ ᱵᱟᱝᱟ ᱱᱚᱣᱟ ᱨᱳᱰ ᱵᱟᱠᱷᱨᱟ ᱛᱮᱫᱚ᱾ ᱪᱮᱫ ᱠᱚ ᱞᱟᱹᱭ ᱵᱟᱲᱟᱭ ᱫᱟᱠᱚ? ᱩᱱᱠᱩ ᱢᱟ ᱠᱚ ᱞᱟᱹᱭ ᱠᱮᱜᱼᱟ ᱡᱮ ᱵᱟᱝᱟ, ᱵᱮᱱᱟᱣ ᱟᱯᱮᱭᱟᱞᱮ, ᱨᱳᱰ ᱞᱮ ᱵᱮᱱᱟᱣ ᱟᱯᱮᱭᱟ, PCC road ᱞᱮ ᱤᱭᱟᱹ ᱟᱯᱮᱭᱟ᱾ ᱛᱚ ᱱᱤᱛᱚᱜ ᱫᱷᱟᱹᱨᱤᱡ ᱛᱮ ᱱᱚᱜᱼᱚᱭ ᱱᱩᱱᱟᱹᱜ ᱵᱚᱪᱷᱚᱨ ᱦᱩᱭᱱᱟ, ᱟᱨ ᱡᱷᱟᱲᱠᱷᱚᱸᱰ ᱥᱚᱨᱠᱟᱨ ᱤᱭᱟᱹ ᱠᱟᱛᱮ, ᱢᱟᱱᱮ ᱟᱞᱟᱜᱽ ᱠᱟᱛᱮ ᱱᱚᱜᱼᱚᱭ 20 ᱥᱟᱞ ᱦᱩᱭᱱᱟ, 20-22 ᱥᱟᱞ ᱦᱩᱭᱩᱜ ᱞᱟᱹᱜᱤᱫ ᱱᱟᱦᱟᱜ᱾ ᱟᱫᱚ ᱱᱤᱛᱚᱜ ᱫᱷᱟᱹᱨᱤᱡ ᱛᱮ ᱪᱮᱫ ᱦᱚᱸ ᱵᱟᱝᱟ, ᱱᱚᱣᱟ ᱨᱳᱰ ᱨᱮᱱᱟᱜ ᱱᱤᱝᱠᱟᱹ ᱜᱮ ᱢᱮᱱᱟᱜᱼᱟ᱾ ᱟᱨ ᱜᱚᱴᱟ ᱟᱹᱛᱩ ᱫᱤᱥᱚᱢ ᱫᱚ ᱵᱮᱱᱟᱣ ᱠᱟᱱᱟ ᱨᱳᱰ, ᱢᱮᱱᱠᱷᱟᱱ ᱟᱞᱮ ᱠᱟᱹᱲᱣᱟᱹᱠᱟᱴᱟ ᱨᱮᱫᱚ ᱢᱟᱱᱮ ᱱᱚᱣᱟ ᱤᱭᱟᱹ ᱜᱮ ᱢᱮᱱᱟᱜᱼᱟ, ᱢᱟᱱᱮ ᱠᱟᱸᱪᱟ ᱨᱳᱰ ᱜᱮ ᱢᱮᱱᱟᱜ ᱛᱟᱞᱮᱭᱟ᱾ ᱤᱧᱟᱹᱜ ᱧᱩᱛᱩᱢ ᱴᱷᱟᱠᱩᱨ ᱢᱩᱨᱢᱩ᱾ ᱟᱪᱪᱷᱟ, ᱟᱛᱳ ᱫᱚ ᱱᱚᱰᱮ ᱜᱮ? ᱱᱚᱰᱮ ᱜᱮ ᱛᱟᱞᱮ᱾ ᱟᱪᱪᱷᱟ, ᱟᱯᱮᱭᱟᱜ ᱱᱚᱣᱟ ᱦᱚᱨ ᱧᱮᱞ ᱠᱮᱫᱟᱞᱤᱧ, ᱟᱹᱰᱤ ᱜᱮ ᱵᱮᱵᱟᱹᱲᱤᱡᱼᱟ᱾ ᱛᱚ ᱱᱚᱣᱟ ᱦᱚᱨ ᱵᱟᱨᱮᱛᱮ ᱟᱹᱵᱤᱱᱟᱜ ᱛᱤᱱᱟᱹᱜ ᱴᱟ ᱡᱟᱱᱠᱟᱨᱤ ᱢᱮᱱᱟᱜᱼᱟ? ᱯᱟᱞᱮᱫ ᱟᱹᱞᱤᱧ ᱡᱟᱱᱟᱢ ᱠᱷᱚᱱ ᱡᱟᱦᱟᱸ ᱛᱤᱱᱟᱹᱜ ᱫᱷᱟᱹᱵᱤᱡ ᱱᱚᱣᱟ 30 ᱥᱟᱞ ᱞᱤᱧ ᱦᱩᱭᱩᱜ ᱠᱟᱱᱟ, ᱩᱱ ᱠᱷᱚᱱ ᱫᱚ ᱱᱚᱝᱠᱟ ᱜᱮᱞᱤᱧ ᱧᱮᱞᱮᱫᱼᱟ, ᱡᱟᱦᱟᱸ ᱞᱮᱠᱟ ᱞᱤᱧ ᱩᱭᱦᱟᱹᱨᱟ, ᱯᱩᱱ ᱯᱤᱲᱦᱤ ᱯᱟᱨᱚᱢ ᱜᱚᱫ ᱮᱱᱟ᱾ ᱱᱤᱛᱚᱜ ᱢᱚᱬᱮ ᱯᱤᱲᱦᱤ ᱨᱮ ᱥᱮᱴᱮᱨᱮᱜᱼᱟᱭ᱾ ᱯᱟᱞᱮᱫ ᱚᱱᱠᱟ ᱜᱮ ᱢᱮᱱᱟᱜᱼᱟ᱾ ᱱᱤᱛᱚᱜ ᱫᱷᱟᱹᱵᱤᱡ ᱱᱚᱜᱼᱚᱭ ᱧᱮᱞᱚᱜ ᱠᱟᱱ ᱜᱮᱭᱟ, ᱚᱱᱟ ᱨᱮᱱᱟᱜ ᱨᱮᱡᱟᱞᱴ ᱵᱚᱱ ᱧᱮᱞᱮᱫ ᱜᱮᱭᱟ, ᱮᱠᱫᱚᱢ ᱦᱚᱨ ᱠᱚᱫᱚ ᱵᱟᱭ ᱵᱮᱥ ᱟᱠᱟᱱᱟ, ᱵᱟᱠᱚ ᱵᱮᱱᱟᱣ ᱟᱠᱟᱫᱼᱟ᱾ ᱟᱨ ᱥᱚᱨᱠᱟᱨ ᱯᱟᱦᱴᱟ ᱥᱮᱫ ᱠᱷᱚᱱ ᱠᱳᱱᱳ ᱱᱚᱣᱟ ᱨᱮᱱᱟᱜ ᱢᱮᱫ ᱞᱩᱛᱩᱨ ᱜᱮ ᱵᱟᱝᱟ᱾ ᱟᱞᱮ ᱱᱚᱰᱮ ᱡᱟᱦᱟᱸ ᱛᱤᱱᱟᱹᱜ ᱭᱩᱛᱷ ᱠᱚ ᱭᱟ ᱳᱞᱰ ᱠᱚ ᱡᱟᱦᱟᱸ ᱛᱤᱱᱟᱹᱜ ᱢᱮᱱᱟᱜ ᱞᱮᱭᱟ, ᱱᱚᱣᱟ ᱟᱹᱰᱤ ᱵᱟᱨ ᱱᱚᱣᱟ ᱵᱟᱨᱮᱛᱮ ᱜᱮᱭᱟᱯᱚᱱ ᱮᱢ ᱦᱩᱭ ᱠᱟᱱᱟ, ᱛᱚ ᱚᱱᱟ ᱱᱤᱛᱚᱜ ᱚᱱᱟ ᱨᱮᱱᱟᱜ ᱠᱟᱹᱢᱤ ᱠᱚ ᱵᱟᱝ ᱞᱟᱦᱟ ᱟᱠᱟᱱᱟ᱾ ᱪᱮᱫ ᱠᱚ ᱞᱟᱹᱭ ᱵᱟᱲᱟᱭ ᱫᱟᱠᱚ? ᱞᱟᱹᱭ ᱢᱟᱠᱚ ᱞᱟᱹᱭᱟ, ᱱᱚᱰᱮ ᱟᱭᱢᱟ, ᱱᱚᱰᱮ ᱟᱞᱮ 2ᱨᱟ ᱚᱠᱴᱳᱵᱚᱨ ᱨᱮ ᱟᱞᱮ ᱱᱚᱰᱮ ᱱᱩᱠᱤᱱ ᱢᱟᱹᱡᱷᱤ ᱨᱟᱢᱫᱟᱥ ᱴᱩᱰᱩ ᱛᱟᱹᱠᱤᱱᱟᱜ ᱡᱟᱱᱟᱢ ᱢᱟᱦᱟ ᱞᱮ ᱢᱟᱱᱟᱣᱟ᱾ ᱚᱱᱟ ᱚᱠᱛᱚ ᱨᱮᱢᱟ ᱱᱩᱠᱩ ᱯᱮᱲᱟ ᱦᱚᱲ ᱠᱚ ᱢᱟᱨᱟᱝ ᱢᱟᱨᱟᱝ ᱡᱮᱢᱚᱱ ᱵᱤᱫᱷᱟᱭᱚᱠ ᱦᱩᱭᱩᱜ ᱠᱟᱱᱟ, ᱥᱚᱝᱥᱚᱫ ᱦᱩᱭᱩᱜ ᱠᱟᱱᱟ, ᱟᱨᱦᱚᱸ ᱥᱚᱢᱟᱡᱽ ᱥᱮᱵᱟ ᱦᱚᱲ ᱠᱚ ᱡᱚᱛᱚ ᱠᱚ ᱦᱤᱡᱩᱜᱼᱟ᱾ ᱟᱹᱰᱤ ᱦᱚᱲ ᱥᱟᱢᱟᱝ ᱨᱮᱢᱟ ᱟᱹᱰᱤ ᱠᱤᱪᱷᱩ ᱠᱚ ᱪᱷᱟᱹᱴᱭᱟᱹᱨ ᱦᱚᱴᱚ ᱠᱟᱜᱼᱟ, ᱱᱟᱦᱟᱜ ᱞᱮ ᱱᱚᱝᱠᱟ ᱟᱯᱮᱭᱟ, ᱦᱟᱱᱟ ᱞᱮ ᱱᱚᱝᱠᱟ ᱟᱯᱮᱭᱟ, ᱞᱮᱠᱤᱱ ᱱᱤᱛᱚᱜ ᱯᱚᱨᱡᱚᱱᱛᱚ ᱚᱱᱟ ᱨᱮᱱᱟᱜ ᱠᱳᱱᱳ ᱨᱮᱡᱟᱞᱴ ᱜᱮ ᱵᱟᱝᱟ᱾ ᱵᱷᱟᱨᱚᱛᱤᱭᱚ ᱟᱹᱫᱤᱵᱟᱹᱥᱤ ᱵᱷᱩᱢᱤ ᱥᱚᱢᱟᱡᱽ ᱯᱚᱪᱷᱤᱢ ᱵᱟᱝᱞᱟ ᱯᱚᱱᱚᱛ ᱯᱟᱦᱴᱟ ᱠᱷᱚᱱ ᱵᱟᱸᱠᱩᱲᱟ ᱡᱮᱞᱟ ᱨᱟᱭᱯᱩᱨ ᱵᱞᱚᱠ ᱨᱮᱭᱟᱜ ᱜᱷᱚᱲᱟᱯᱩᱛᱟ ᱨᱮ ᱪᱩᱣᱟᱲ ᱵᱤᱫᱽᱨᱳᱦᱚ ᱨᱮᱱ ᱢᱚᱦᱟᱱᱟᱭᱚᱠ ᱨᱚᱜᱷᱩᱱᱟᱛᱷ ᱥᱤᱝ ᱵᱷᱩᱢᱤᱡᱟᱜ ᱢᱩᱴᱷᱟᱹᱱ ᱩᱰᱷᱟᱹᱣ ᱠᱟᱹᱢᱤᱦᱚᱨᱟ ᱯᱟᱨᱚᱢᱮᱱ 20 ᱯᱷᱮᱵᱽᱨᱩᱣᱟᱨᱤ ᱦᱩᱭᱮᱱᱟ᱾ ᱮᱱᱮᱡ ᱥᱮᱨᱮᱧ ᱥᱟᱶᱛᱮ ᱥᱟᱶᱛᱟ ᱟᱹᱨᱤ ᱟᱹᱰᱤᱜᱟᱱ ᱜᱟᱞᱚᱪ ᱜᱮ ᱛᱟᱦᱮᱸ ᱠᱟᱱᱟ᱾ ᱫᱮᱞᱟ ᱮᱱᱠᱷᱟᱱ ᱚᱸᱰᱮᱱᱟᱜ ᱪᱤᱛᱟᱹᱨ ᱥᱟᱶᱛᱮ ᱥᱮᱴᱮᱨ ᱞᱮᱱ ᱢᱟᱱᱚᱛᱟᱱ ᱠᱚᱣᱟᱜ ᱠᱟᱛᱷᱟ ᱵᱚᱱ ᱟᱸᱡᱚᱢᱟ᱾ আমার নাম অমৃতা সিং। বাড়ি? বাড়ি ঝাড়গ্রাম জেলার হিরুকডিতে আমার বাড়ি। আচ্ছা, এখানে এই যে এত জমায়েত হয়েছে, এটা কিসের জন্য জমায়েত হয়েছিল? আচ্ছা, আজকে যে জমায়েতটা আমাদের হয়েছে, আমাদের সম্প্রদায়ের একজন বীর শহীদ রয়েছেন রঘুনাথ সিং, তারই আজকে একটা মূর্তি স্থাপন হয়েছে। চুয়াড় বিদ্রোহের মহানায়ক ছিলেন, ওনার ডাক নাম ছিলেন নয়ন সিং এবং জন্ম তারিখ হচ্ছে ওনার 17/2/1795 এবং শহীদ দিবস হচ্ছে 23/2/1834। তো ওনার বাড়ি ছিল দামপাড়া, ধলভূমগড় এবং পিতামহ ছিলেন জগন্নাথ সিং এবং পিতা ছিলেন বৈদ্যনাথ সিং। গোত্র ছিল সাঁড়ি, শ্মশান বেলাবেড়িয়া। যেতে পারে এখানে প্রায় আমরা সমস্ত ডিস্ট্রিক্টের থেকে যদি ধরা হয় তাহলে 5 থেকে 7 হাজার লোক আজকে আমরা আসতে পেরেছি। ᱱᱚᱰᱮ ᱡᱟᱦᱟᱸ ᱠᱷᱚᱨᱚᱪ ᱠᱷᱚᱨᱪᱟ ᱯᱮ ᱧᱮᱞ ᱮᱫᱟ, ᱮᱴᱟᱜ ᱠᱳᱱᱳ ᱯᱚᱞᱤᱴᱤᱠᱟᱞ ᱯᱟᱨᱴᱤᱭᱟᱜ ᱢᱤᱴᱤᱝ ᱞᱮᱠᱟ ᱱᱚᱣᱟ ᱫᱚ ᱵᱟᱝ ᱠᱟᱱᱟ᱾ ᱱᱚᱣᱟ ᱫᱚ ᱡᱟᱹᱛ ᱪᱮᱛᱟᱱ ᱥᱮᱱᱴᱤᱢᱮᱱᱴ, ᱵᱷᱩᱢᱤᱡᱽ ᱟᱹᱫᱤᱵᱟᱹᱥᱤ ᱠᱚᱣᱟᱜ ᱜᱷᱟᱨᱚᱸᱡᱽ ᱠᱷᱚᱱ ᱪᱩᱯᱩᱫ ᱪᱟᱣᱞᱮ, ᱠᱟᱹᱣᱰᱤ ᱠᱚ ᱟᱹᱜᱩ ᱟᱠᱟᱫᱟ, ᱟᱠᱚᱣᱟᱜ ᱴᱟᱠᱟ ᱠᱟᱞᱮᱠᱥᱚᱱ ᱠᱟᱛᱮ ᱜᱟᱹᱰᱤ ᱛᱮᱠᱚ ᱦᱮᱡ ᱟᱠᱟᱱᱟ᱾ ᱟᱠᱚᱣᱟᱜ ᱡᱟᱹᱛ ᱪᱮᱛᱟᱱ ᱥᱮᱱᱴᱤᱢᱮᱱᱴ ᱡᱟᱦᱟᱸ ᱢᱮᱱᱟᱜᱼᱟ, ᱚᱱᱟ ᱥᱮᱱᱴᱤᱢᱮᱱᱴ ᱜᱮ ᱚᱱᱟ ᱠᱟᱞᱮᱠᱥᱚᱱ ᱨᱮ ᱵᱚᱲᱦᱮ ᱟᱠᱟᱫ ᱠᱚᱣᱟ᱾ ᱟᱨ ᱠᱳᱱᱳ ᱨᱚᱠᱚᱢ ᱵᱟᱭᱨᱮ ᱠᱷᱚᱱ ᱠᱳᱱᱳ ᱨᱚᱠᱚᱢ ᱱᱚᱰᱮ ᱫᱚ ᱥᱟᱦᱟᱡᱽᱡᱚ ᱵᱟᱝ ᱧᱟᱢ ᱟᱠᱟᱱᱟ, ᱟᱠᱚᱣᱟᱜ ᱴᱟᱠᱟ ᱛᱮᱜᱮ ᱱᱚᱣᱟ ᱫᱚ ᱦᱩᱭᱩᱜ ᱠᱟᱱᱟ᱾ আমার নাম গৌরী সিং শর্মা। হ্যাঁ, আপনার বাড়িটা? আমার বাড়ি কাশীপুর। ভারত স্বাধীনের চুয়াড় বিদ্রোহের নায়ক আমাদের শহীদ রঘুনাথ সিং, ওনার মূর্তি উন্মোচন হলো। সেই উন্মোচনের উপলক্ষে আমাদের এখানে সম্মেলন হয়েছে এবং ফুটবল খেলার মধ্যে দিয়ে, নাচ গানের মধ্যে দিয়ে আমাদের এখানে সম্মেলন করা হয়েছে। ᱱᱟᱢ ᱛᱚᱯᱚᱱ ᱠᱩᱢᱟᱨ ᱥᱚᱨᱫᱟᱨ, ᱵᱷᱟᱨᱚᱛᱤᱭᱚ ᱟᱹᱫᱤᱵᱟᱹᱥᱤ ᱵᱷᱩᱢᱤ ᱥᱚᱢᱟᱡᱽ ᱠᱮᱱᱫᱨᱤᱭᱚ ᱠᱚᱢᱤᱴᱤᱨ ᱥᱚᱦ ᱥᱚᱵᱷᱟᱯᱚᱛᱤ᱾ ᱟᱡᱠᱮ ᱨᱟᱭᱯᱩᱨ ᱵᱞᱚᱠ ᱠᱚᱢᱤᱴᱤᱨ ᱩᱫᱽᱫᱳগে ঘোড়াতুপা গ্রামে চুয়াড় বিদ্রোহের মহানায়ক রঘুনাথ সিংয়ের মূর্তি উদ্বোধন এবং সেই সাথে আদিবাসী ভূমি সমাজের বিভিন্ন পারম্পরিক রীতি রেওয়াজ, পরম্পরা, ভাষা, সংস্কৃতি, ইতিহাস ইত্যাদি নানান কিছু নিয়ে এক সামাজিক আলোচনা সভার আয়োজন করা হয়েছে। এই সামাজিক আলোচনা সভাতে আমাদের পশ্চিমবঙ্গের বিভিন্ন জেলা, বিশেষত ঝাড়গ্রাম, পশ্চিম মেদিনীপুর, পুরুলিয়া ইত্যাদি বিভিন্ন জেলাসহ আমাদের পার্শ্ববর্তী রাজ্য ঝাড়খণ্ড থেকেও আমাদের সম্মানীয় অতিথিবর্গ, সমাজসেবী, সমাজকর্মীরা এসে উপস্থিত হয়েছেন। ওনাদের সুপরামর্শে আলোচনাতে আমাদের আদিবাসী সমাজ, ভূমি সমাজের যে বিভিন্ন সমস্যা আছে, বিভিন্ন সামাজিক সচেতনতামূলক যে বার্তা আছে, সেগুলোই মূলত তুলে ধরা। ᱫᱷᱚᱱᱚᱱᱡᱚᱭ ᱥᱚᱨᱫᱟᱨ, ᱳᱭᱮᱥᱴ ᱵᱮᱝᱜᱚᱞ ᱟᱹᱫᱤᱵᱟᱹᱥᱤ ᱵᱷᱩᱢᱤᱡᱽ ᱞᱮᱝᱜᱩᱭᱮᱡᱽ ᱰᱮᱵᱷᱞᱚᱯᱢᱮᱱᱴ ᱵᱳᱨᱰ ᱨᱮᱱ ᱡᱮᱱᱟᱨᱮᱞ ᱥᱮᱠᱨᱮᱴᱟᱨᱤ᱾ ᱟᱵᱚᱣᱟᱜ ᱥᱚᱢᱟᱡᱽ ᱵᱷᱤᱛᱟᱨ ᱨᱮ ᱡᱟᱦᱟᱸ ᱠᱚ ᱦᱚᱠ ᱚᱫᱷᱤᱠᱟᱨ ᱢᱮᱱᱟᱜᱼᱟ, ᱪᱮᱛᱟᱱ ᱫᱩᱞᱟᱹᱲ ᱨᱮ ᱪᱤᱠᱟᱛᱮ ᱟᱵᱚ ᱤᱧᱟᱹᱜ ᱟᱭᱟᱜ ᱥᱮᱫ ᱨᱮᱵᱚᱱ ᱥᱮᱱᱚᱜᱼᱟ, ᱪᱤᱠᱟᱛᱮ ᱟᱵᱚ ᱥᱚᱨᱠᱟᱨ ᱴᱟᱭ ᱨᱮ ᱵᱚᱱ ᱠᱷᱟᱢᱲᱩ ᱟᱹᱜᱩᱭᱟ, ᱤᱱᱟᱹ ᱞᱟᱹᱜᱤᱫ ᱛᱮᱜᱮ ᱛᱮᱦᱮᱧᱟᱜ ᱠᱟᱨᱡᱚᱠᱨᱚᱢ ᱱᱮᱨᱮ ᱫᱚᱦᱚ ᱦᱩᱭ ᱠᱟᱱᱟ᱾ ᱤᱱᱟᱹ ᱥᱚᱸᱜᱮ ᱛᱮ ᱱᱮᱨᱮ ᱥᱩᱥᱩᱱ ᱫᱷᱚᱨᱚᱢ ᱦᱚᱸ ᱪᱟᱞᱟᱣ ᱠᱟᱱᱟ᱾ সহযোগী পড়ুয়া সমাজের পক্ষ থেকে যদি রঞ্জিতদা এসে থাকেন, অনুরোধ করব আপনিও। আমাদের সেই তথ্যভিত্তিক একাই সংসারটা চালাবো মনে করে কখনো পারবে না। তাই মা বোনরা, আজকের এই সভার সার্বিক খরচের দিকটি যদি আমরা লক্ষ্য করি, সেক্ষেত্রে আমাদের প্রত্যেকটা পরিবার থেকে সম্পূর্ণ স্বেচ্ছায় অনুদানের উপর যাবতীয় খরচ কিন্তু এখানে পাই। ᱢᱟ ᱮᱱᱠᱷᱟᱱ ᱛᱮᱦᱮᱧ ᱫᱚ ᱱᱚᱝᱠᱟ ᱜᱮ, ᱥᱟᱱᱟᱢ ᱠᱚᱜᱮ ᱱᱟᱯᱟᱭ ᱵᱚᱱ ᱛᱟᱦᱮᱱ ᱢᱟ ᱟᱨ ᱡᱟᱣᱜᱮ ᱥᱟᱹᱨᱤ ᱱᱤᱭᱩᱡᱽ ᱵᱚᱱ ᱧᱮᱞ ᱤᱫᱤ ᱢᱟ᱾ ᱡᱚᱦᱟᱨ᱾